ᱥᱟᱱᱟᱢ ᱠᱚ ᱡᱚᱦᱟᱨ ᱜᱮ ᱛᱟᱵᱚᱱ, ᱟᱨ ᱱᱚᱣᱟ ᱦᱤᱱᱫᱩ ᱨᱟᱭ ᱥᱚᱨᱮᱱ ᱚᱯᱷᱤᱥ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱵᱚᱱ ᱚᱰᱚᱠ ᱧᱚᱜ ᱟᱠᱟᱱᱟ ᱛᱟᱵᱚᱱ ᱵᱷᱚᱸᱡᱽ ᱫᱤᱥᱚᱢ ᱨᱮᱱᱟᱜ ᱨᱟᱭᱨᱚᱝᱯᱩᱨ ᱥᱩᱨ ᱨᱮ ᱢᱮᱱᱟᱜ ᱟᱠᱟᱫ ᱵᱷᱚᱨᱚᱱᱰᱤ ᱟᱹᱛᱩ ᱛᱟᱵᱚᱱ᱾ ᱟᱨ ᱚᱸᱰᱮ ᱱᱟᱦᱟᱜ ᱥᱤᱨᱯᱟᱹ ᱥᱳᱲᱮ ᱡᱚᱢ ᱦᱟᱹᱴᱤᱧ ᱱᱟᱦᱟᱜ ᱦᱩᱭᱩᱜ ᱠᱟᱱᱟ᱾ ᱟᱫᱚ ᱚᱱᱟ ᱡᱟᱭᱜᱟ ᱛᱮᱜᱮ ᱱᱟᱦᱟᱜ ᱵᱚᱱ ᱚᱰᱚᱠ ᱧᱚᱜ ᱟᱠᱟᱱᱟ᱾ ᱟᱨ ᱱᱚᱜᱼᱚᱭ ᱨᱟᱭᱨᱚᱝᱯᱩᱨ ᱯᱟᱨᱚᱢ ᱠᱟᱛᱮ ᱚᱱᱟ ᱯᱚᱞ ᱴᱷᱮᱱ ᱵᱚᱱ ᱥᱮᱴᱮᱨ ᱟᱠᱟᱱᱟ᱾ ᱟᱫᱚ ᱚᱠᱛᱚ ᱢᱟ ᱱᱟᱦᱟᱜ ᱛᱟᱵᱚᱱ 5:30 ᱜᱟᱱ ᱦᱩᱭ ᱜᱚᱫᱚᱜ ᱠᱟᱱᱟ᱾ ᱟᱫᱚ ᱪᱮᱫ ᱞᱮᱠᱟ ᱱᱟᱦᱟᱜ ᱵᱷᱤᱲ ᱵᱷᱟᱲᱠᱟ ᱪᱟᱹᱞᱩ ᱟᱠᱟᱱᱟ, ᱪᱮᱫ ᱞᱮᱠᱟ ᱡᱚᱢ ᱧᱩ ᱠᱚ ᱪᱟᱹᱞᱩ ᱟᱠᱟᱱᱟ, ᱟᱫᱚ ᱥᱮᱴᱮᱨ ᱠᱟᱛᱮ ᱤᱧ ᱫᱮᱠᱷᱟᱣ ᱟᱯᱮᱭᱟ ᱛᱟᱵᱚᱱ᱾ ᱟᱨ ᱵᱷᱤᱰᱤᱭᱳ ᱠᱚᱱᱴᱤᱱᱤᱭᱩ ᱛᱟᱦᱮᱱ ᱛᱟᱵᱚᱱ ᱢᱟ᱾ ᱫᱮᱞᱟ ᱵᱚᱱ ᱮᱱᱠᱷᱟᱱ ᱵᱚᱱ ᱥᱮᱴᱮᱨ ᱩᱛᱟᱹᱨ ᱞᱮᱱ ᱜᱮ᱾ ᱱᱚᱰᱮ ᱵᱚᱱ ᱥᱮᱴᱮᱨ ᱩᱛᱟᱹᱨ ᱟᱠᱟᱱ ᱛᱟᱵᱚᱱ᱾ ᱢᱮᱱ ᱜᱮᱴ ᱯᱮ ᱧᱮᱞᱮᱫᱼᱟ, ᱱᱚᱣᱟ ᱫᱚ ᱱᱟᱦᱟᱜ ᱢᱮᱱ ᱨᱳᱰ ᱠᱷᱚᱱᱟᱜ ᱡᱟᱦᱟᱸ ᱵᱚᱞᱚ ᱜᱚᱫᱚᱜ ᱴᱷᱮᱱ ᱜᱮᱴ ᱠᱟᱱᱟ᱾ ᱟᱨ ᱠᱤᱪᱷᱩ ᱡᱤᱞᱤᱧ ᱵᱷᱤᱛᱤᱨ ᱥᱮᱫ ᱪᱟᱞᱟᱣ ᱠᱟᱛᱮ ᱱᱟᱦᱟᱜ ᱜᱚᱰᱟ ᱢᱮᱱᱟᱜᱼᱟ, ᱚᱱᱟ ᱜᱚᱰᱟ ᱨᱮᱜᱮ ᱱᱟᱦᱟᱜ ᱥᱤᱨᱯᱟᱹ ᱥᱳᱲᱮ ᱡᱚᱢ ᱦᱩᱭᱩᱜ ᱠᱟᱱ ᱛᱟᱵᱚᱱᱟ᱾ ᱟᱫᱚ ᱛᱷᱚᱲᱟ ᱱᱟᱦᱟᱜ ᱚᱱᱛᱮ ᱫᱮᱠᱷᱟᱣ ᱟᱯᱮ ᱠᱟᱱᱟ ᱵᱷᱤᱛᱤᱨ ᱥᱮᱫ ᱱᱟᱦᱟᱜ ᱪᱮᱫ ᱞᱮᱠᱟ ᱜᱷᱟᱢᱟᱜᱷᱩᱴ ᱠᱚ ᱞᱟᱜᱟᱣ ᱟᱠᱟᱱᱟ᱾ ᱪᱚᱞᱚ ᱚᱱᱛᱮ ᱤᱫᱤ ᱩᱛᱟᱹᱨ ᱯᱮ ᱛᱟᱵᱚᱱ᱾ ᱱᱤᱛᱚᱜ ᱛᱟᱵᱚᱱ ᱥᱮᱴᱮᱨ ᱦᱩᱭ ᱟᱠᱟᱱᱟ ᱱᱚᱜᱼᱚᱭ ᱟᱹᱛᱩ ᱛᱟᱞᱟ, ᱟᱨ ᱟᱹᱛᱩ ᱫᱚ ᱯᱩᱨᱵᱚ ᱯᱚᱥᱪᱤᱢ ᱱᱟᱦᱟᱜ ᱢᱮᱱᱟᱜ ᱟᱠᱟᱫ, ᱥᱚᱡᱷᱮ ᱥᱚᱡᱷᱮ ᱠᱩᱞᱦᱤ ᱠᱟᱱᱟ᱾ ᱟᱨ ᱟᱹᱛᱩ ᱨᱮ ᱱᱚᱝᱠᱟ ᱱᱟᱦᱟᱜ ᱟᱹᱰᱤ ᱱᱟᱯᱟᱭ ᱱᱟᱯᱟᱭ ᱵᱟᱦᱟ ᱠᱚᱠᱚ ᱵᱮᱱᱟᱣ ᱟᱠᱟᱫ ᱛᱟᱵᱚᱱ᱾ ᱟᱨ ᱱᱤᱛᱚᱜ ᱥᱟᱹᱨᱫᱤ ᱠᱚ ᱥᱮᱱᱚᱜ ᱠᱟᱱᱟ ᱱᱟᱦᱟᱜ ᱜᱚᱰᱟ ᱥᱮᱫ, ᱟᱨ ᱱᱟᱛᱮ ᱠᱷᱚᱱᱟᱜ ᱦᱚᱭ ᱫᱟᱜ ᱦᱚᱸ ᱫᱟᱨᱟᱭ ᱠᱟᱱᱟ ᱥᱟᱶᱨᱮ᱾ ᱟᱫᱚ ᱞᱟᱦᱟᱛᱮ ᱢᱟᱲᱟᱝ ᱥᱮᱫ ᱵᱚᱱ ᱧᱮᱞ ᱞᱮᱜᱮ᱾ ᱦᱳᱭ, ᱟᱹᱰᱤ ᱟᱨ ᱱᱚᱰᱮ ᱛᱟᱵᱚᱱ ᱡᱟᱦᱟᱸ ᱯᱮ ᱧᱮᱞᱟ, ᱱᱚᱣᱟ ᱫᱚ ᱱᱟᱦᱟᱜ ᱮᱱᱮᱡ ᱟᱠᱷᱲᱟ ᱠᱟᱱᱟ᱾ ᱧᱤᱫᱟᱹ ᱟᱸᱜᱟ ᱞᱟᱹᱜᱤᱫ ᱛᱮ ᱱᱟᱦᱟᱜ ᱱᱚᱣᱟ ᱦᱚᱸ ᱥᱟᱯᱲᱟᱣ ᱢᱮᱱᱟᱜ ᱟᱠᱟᱫ ᱜᱮᱭᱟ᱾ ᱟᱨ ᱱᱟᱯᱟᱭ ᱠᱚ ᱥᱟᱡᱟᱣ ᱟᱠᱟᱫ ᱱᱟᱦᱟᱜ ᱱᱚᱰᱮ ᱦᱚᱸ ᱛᱟᱵᱚᱱ᱾ ᱟᱫᱚ ᱫᱮᱞᱟ ᱱᱤᱛᱚᱜ ᱟᱨᱦᱚᱸ ᱦᱟᱱᱛᱮ ᱢᱟᱲᱟᱝ ᱥᱮᱫ ᱵᱚᱱ ᱪᱟᱞᱟᱣ ᱞᱮᱱᱜᱮ᱾ ᱱᱤᱱᱟᱹᱜ ᱠᱟᱹᱡ ᱠᱟᱹᱡ ᱤᱧ ᱞᱟᱹᱭ ᱜᱚᱫ ᱟᱯᱮ ᱠᱟᱱᱟ ᱛᱟᱵᱚᱱ, ᱪᱮᱠᱟᱛᱮ ᱚᱠᱛᱚ ᱠᱚᱢ ᱜᱮᱭᱟ ᱱᱟᱦᱟᱜ, ᱟᱨ ᱟᱹᱭᱩᱵ ᱩᱛᱟᱹᱨ ᱜᱚᱫᱚᱜ ᱠᱟᱱᱟ᱾ ᱤᱭᱟᱹ ᱫᱷᱟᱨᱟ ᱜᱮᱭᱟ ᱥᱮ? ᱦᱚᱸ, ᱦᱚᱸ, ᱫᱚᱦᱚ, ᱟᱹᱰᱤ ᱥᱮᱴᱮᱨ ᱵᱤᱱ ᱦᱟᱸᱜ᱾ ᱴᱷᱤᱠ, ᱴᱷᱤᱠ᱾ ᱦᱮᱸ? ᱚᱱᱟ ᱛᱟᱵᱚᱱ᱾ ᱱᱚᱜᱼᱚ ᱱᱚᱝᱠᱟᱱᱟᱜ ᱛᱟᱵᱚᱱ ᱡᱚᱛᱚ ᱦᱚᱲ ᱠᱚ ᱦᱟᱹᱴᱤᱧ ᱟᱠᱟᱫ ᱠᱚᱣᱟ᱾ ᱟᱨ ᱟᱹᱰᱤ ᱨᱟᱹᱥᱠᱟᱹ ᱜᱮ ᱱᱟᱦᱟᱜ ᱥᱟᱹᱨᱫᱤ ᱡᱚᱢ ᱪᱟᱹᱞᱩ ᱟᱠᱟᱱ ᱛᱟᱵᱚᱱᱟ᱾ ᱱᱚᱜᱼᱚ ᱱᱚᱝᱠᱟᱱᱟᱜ ᱟᱹᱰᱤ ᱨᱟᱹᱥᱠᱟᱹ ᱜᱮ ᱛᱟᱦᱮᱱᱟ ᱟᱵᱚ ᱠᱚ ᱡᱚᱢ᱾ ᱟᱨ ᱥᱟᱹᱨᱫᱤ ᱡᱚᱢ ᱚᱠᱛᱚ ᱨᱮᱜᱮ ᱛᱟᱵᱚᱱ ᱫᱟᱜ ᱯᱩᱨᱟᱹ ᱥᱮᱴᱮᱨᱚᱜ ᱠᱟᱱᱟ ᱦᱩᱰᱩᱨ ᱵᱤᱡᱽᱞᱤ ᱟᱛᱮᱱ᱾ ᱟᱨ ᱱᱤᱛᱚᱜ ᱜᱩᱰ ᱜᱩᱰ ᱦᱚᱲ ᱡᱚᱛᱚ ᱡᱟᱦᱟᱸ ᱛᱤᱱᱟᱹᱜ ᱠᱚ ᱪᱟᱞᱟᱣ ᱞᱮᱱ ᱛᱟᱦᱮᱱᱟ, ᱡᱤᱞ ᱡᱚᱢ ᱟᱠᱷᱲᱟ ᱛᱮ ᱟᱨ ᱵᱟᱝᱢᱟ ᱜᱚᱰᱟ ᱛᱮ, ᱥᱟᱱᱟᱢ ᱜᱩᱰ ᱜᱩᱰ ᱠᱚ ᱨᱩᱣᱟᱹᱲ ᱦᱤᱡᱩᱜ ᱠᱟᱱᱟ ᱱᱤᱛᱚᱜ᱾ ᱟᱨ ᱢᱟᱱᱮ ᱚᱱᱠᱟ ᱵᱤᱡᱽᱞᱤ ᱟᱛᱮ ᱦᱩᱰᱩᱨᱮᱜᱼᱟᱭ, ᱟᱨ ᱚᱸᱰᱮ ᱚᱠᱚᱭ ᱦᱚᱸ ᱛᱟᱦᱮᱱ ᱨᱮᱱᱟᱜ ᱚᱱᱠᱟ ᱥᱚᱢᱵᱷᱚᱵ ᱜᱮ ᱵᱟᱝ ᱵᱩᱡᱷᱟᱹᱜ ᱠᱟᱱᱟ᱾ ᱚᱱᱟ ᱠᱷᱟᱹᱛᱤᱨ ᱛᱮ ᱚᱸᱰᱮ ᱡᱚᱢ ᱦᱚᱸ ᱵᱟᱠᱚ ᱡᱚᱢ ᱞᱮᱫᱟ ᱛᱟᱵᱚᱱ᱾ ᱱᱤᱛᱚᱜ ᱥᱚᱡᱷᱮ ᱠᱚ ᱨᱩᱣᱟᱹᱲ ᱠᱟᱱᱟ ᱜᱩᱰ ᱜᱩᱰ᱾ ᱪᱚᱞᱚᱧ ᱫᱮᱠᱷᱟᱣ ᱟᱯᱮ ᱠᱟᱱᱟ ᱪᱮᱫ ᱞᱮᱠᱟ ᱱᱟᱜ ᱵᱷᱤᱲ ᱵᱷᱟᱲᱠᱟ ᱠᱚ ᱨᱩᱣᱟᱹᱲ ᱠᱟᱱᱟ᱾ ᱟᱨ ᱯᱩᱨᱟᱹ ᱯᱮᱲᱟ ᱫᱚ ᱛᱟᱵᱚᱱ ᱟᱹᱰᱤ ᱥᱟᱹᱠᱷᱤ ᱥᱟᱹᱠᱷᱤ ᱠᱚ ᱦᱮᱡ ᱟᱠᱟᱱᱟ, ᱯᱩᱨᱟᱹ ᱵᱷᱤᱲ ᱦᱮᱱᱟᱜ ᱠᱚᱣᱟ᱾ ᱱᱩᱠᱩ ᱠᱚ ᱧᱮᱞ ᱠᱚᱣᱟ ᱪᱮᱫ ᱞᱮᱠᱟ ᱠᱚ ᱨᱩᱣᱟᱹᱲ ᱠᱟᱱᱟ ᱱᱤᱛᱚᱜ ᱱᱚᱣᱟ ᱜᱚᱰᱟ ᱠᱷᱚᱱᱟᱜ ᱛᱟᱵᱚᱱ᱾ ᱟᱨ ᱱᱟᱦᱟᱜ ᱫᱮᱠᱷᱟᱣ ᱟᱯᱮ ᱠᱟᱱᱟ᱾ ᱦᱚᱸ, ᱴᱷᱤᱠ᱾ ᱡᱟᱦᱟᱸ ᱠᱤᱪᱷᱤ ᱢᱟᱲᱟᱝ ᱨᱮᱠᱚ ᱦᱮᱡ ᱟᱠᱟᱱᱟ, ᱩᱱᱠᱩ ᱫᱚᱠᱚ ᱡᱚᱢ ᱜᱚᱫᱮᱜᱼᱟ᱾ ᱱᱚᱜᱼᱚ ᱱᱚᱝᱠᱟ ᱛᱟᱵᱚᱱ ᱥᱟᱹᱨᱫᱤ ᱟᱠᱟᱱᱟ ᱠᱚ, ᱟᱨ ᱱᱚᱛᱮ ᱦᱚᱭ ᱫᱟᱜ ᱦᱚᱸ ᱯᱩᱨᱟᱹ ᱜᱩᱲᱜᱩᱰᱟᱹᱣ ᱠᱟᱛᱮ ᱥᱮᱴᱮᱨᱚᱜ ᱠᱟᱱᱟ᱾ ᱟᱨ ᱡᱚᱦᱟᱨ ᱜᱮ᱾ ᱱᱚᱜᱼᱚ ᱱᱚᱝᱠᱟ ᱯᱮ ᱧᱮᱞ ᱫᱟᱲᱮᱭᱟᱠᱚ ᱠᱟᱱᱟ, ᱢᱟᱱᱮ ᱱᱚᱰᱮ ᱱᱟᱦᱟᱜ ᱟᱹᱰᱤ ᱢᱚᱱ ᱠᱩᱥᱤ ᱥᱟᱯᱷᱤᱥᱤᱭᱮᱱᱴ ᱫᱷᱟᱨᱟ ᱱᱟᱦᱟᱜ ᱛᱟᱵᱚᱱ ᱚᱱᱠᱟ ᱠᱮᱢᱮᱨᱟ ᱵᱟᱭ ᱦᱩᱭ ᱜᱚᱫ ᱫᱟᱲᱮᱭᱟᱜ ᱠᱟᱱᱟ, ᱪᱤᱠᱟᱹᱛᱮ ᱱᱤᱛᱚᱜ ᱜᱩᱰᱜᱩᱰᱩ ᱠᱚ ᱨᱩᱣᱟᱹᱲ ᱡᱚᱝ ᱠᱟᱱᱟ ᱛᱟᱵᱚᱱ᱾ ᱱᱚᱜᱼᱚ ᱱᱚᱝᱠᱟ ᱱᱟᱦᱟᱜ ᱱᱚᱣᱟ ᱯᱨᱟᱭᱤᱡᱽ ᱡᱚᱢ ᱴᱟᱺᱰᱤ ᱨᱮ ᱢᱮᱱᱟᱜ ᱟᱠᱟᱫ ᱵᱚᱱᱟ ᱱᱤᱛᱚᱜ᱾ ᱜᱩᱰ ᱜᱩᱰ ᱦᱚᱲ ᱠᱚ ᱨᱩᱣᱟᱹᱲ ᱠᱟᱱᱟ ᱛᱟᱵᱚᱱ ᱦᱚᱭ ᱫᱟᱜ ᱵᱚᱛᱚᱨ ᱛᱮ᱾ ᱟᱨ ᱪᱟᱸᱫᱚ ᱵᱚᱸᱜᱟ ᱦᱚᱸ ᱪᱮᱫ ᱮᱢ ᱢᱮᱛᱟᱭᱟ, ᱢᱟᱱᱮ ᱩᱱᱟᱹᱜ ᱫᱤᱱ ᱠᱷᱚᱱ ᱠᱚ ᱱᱮᱰᱟ ᱜᱚᱰᱟ ᱟᱠᱟᱫ ᱨᱟᱹᱥᱠᱟᱹ ᱨᱚᱢᱚᱡᱽ ᱟᱛᱮᱫ ᱫᱤᱥᱚᱢ ᱦᱚᱲ ᱥᱟᱶ ᱨᱮ ᱯᱨᱟᱭᱤᱡᱽ ᱠᱚ ᱡᱚᱢᱟ ᱢᱮᱱᱛᱮ ᱠᱚ ᱵᱷᱟᱹᱵᱤ ᱞᱮᱫ ᱛᱟᱦᱮᱸᱫ, ᱵᱟᱴ ᱚᱱᱠᱟᱱ ᱥᱚᱢᱚᱭ ᱨᱮ ᱦᱚᱭ ᱫᱟᱜ ᱦᱩᱰᱩᱨ ᱵᱤᱡᱽᱞᱤ ᱦᱤᱡᱩᱜ ᱠᱟᱱᱟ, ᱢᱟᱱᱮ ᱠᱩᱥᱤ ᱨᱟᱹᱥᱠᱟᱹ ᱡᱚᱛᱚᱭ ᱵᱷᱟᱺᱜᱩᱲ ᱠᱟᱫᱟ ᱛᱟᱠᱚ᱾ ᱟᱨ ᱪᱮᱫ ᱮᱢ ᱢᱮᱱᱟ, ᱪᱟᱸᱫᱚ ᱥᱟᱶ ᱢᱟ ᱵᱟᱭ ᱫᱟᱲᱮ ᱠᱟᱱᱟ᱾ ᱢᱤᱫ ᱫᱤᱱ ᱵᱟᱨᱥᱤᱧ ᱦᱩᱱᱟᱹᱝ ᱠᱚᱢ ᱞᱮᱠᱷᱟᱱ, ᱵᱟᱝ, ᱛᱟᱭᱚᱢ ᱞᱮᱠᱷᱟᱱᱮ, ᱵᱟᱠᱷᱟᱱ ᱢᱟᱲᱟᱝ ᱞᱮᱠᱷᱟᱱ ᱦᱩᱱᱟᱹᱝ ᱫᱟᱜ ᱟᱹᱰᱤ ᱱᱟᱯᱟᱭ ᱠᱚᱜᱼᱟ᱾ ᱟᱨ ᱚᱱᱠᱟᱱ ᱫᱤᱱ ᱨᱮ ᱦᱤᱡᱩᱜ ᱠᱟᱱᱟ, ᱢᱟᱱᱮ ᱛᱮᱦᱮᱧ ᱥᱟᱹᱨᱫᱤ ᱜᱷᱟᱢᱟᱜᱩᱲ ᱨᱮ ᱫᱤᱥᱚᱢ ᱯᱮᱲᱟ ᱯᱩᱨᱟᱹ ᱵᱩᱨᱩᱫ ᱵᱩᱨᱩᱫ ᱠᱚ ᱦᱮᱡ ᱥᱮᱴᱮᱨ ᱟᱠᱟᱱᱟ᱾ ᱟᱨ ᱱᱚᱣᱟ ᱜᱚᱰᱟ ᱨᱮ ᱡᱟᱦᱟᱸ ᱛᱤᱱᱟᱹᱜ ᱜᱮ ᱡᱚᱢ ᱠᱚ ᱮᱛᱚᱦᱚᱵ ᱜᱚᱫ ᱞᱮᱫᱼᱟ, ᱡᱟᱦᱟᱸᱭ ᱢᱟᱲᱟᱝ ᱢᱟᱲᱟᱝ ᱨᱮᱠᱚ ᱥᱮᱴᱮᱨ ᱞᱮᱱᱟ, ᱩᱱᱠᱩ ᱫᱚᱠᱚ ᱡᱚᱢ ᱵᱟᱲᱟ ᱜᱚᱫ ᱠᱮᱫ ᱛᱟᱵᱚᱱ᱾ ᱟᱨ ᱡᱟᱦᱟᱸᱭ ᱠᱤᱪᱷᱩ ᱛᱟᱭᱚᱢ ᱫᱷᱟᱨᱟ ᱠᱚ ᱦᱮᱡ ᱟᱠᱟᱱᱟ, ᱩᱱᱠᱩ ᱫᱚ ᱵᱟᱠᱚ ᱡᱚᱢ ᱫᱟᱲᱮᱭᱟᱜ ᱠᱟᱱᱟ, ᱟᱨ ᱟᱫᱷᱟ ᱫᱚ, ᱢᱟᱱᱮ, ᱟᱫᱷᱟ ᱦᱚᱨ ᱠᱷᱚᱱ ᱜᱮᱠᱚ ᱨᱩᱣᱟᱹᱲ ᱠᱟᱱᱟ᱾ ᱟᱫᱚ ᱱᱚᱛᱮ ᱫᱮᱠᱷᱟᱣ ᱟᱯᱮ ᱠᱟᱱᱟ ᱪᱮᱫ ᱞᱮᱠᱟ ᱱᱟᱦᱟᱜ ᱠᱚ ᱵᱷᱤᱲ ᱟᱠᱟᱱᱟ᱾ ᱛᱟᱵᱚᱱ ᱯᱩᱨᱟᱹ ᱜᱩᱰᱜᱩᱰᱟᱹᱣ ᱥᱮᱴᱮᱨ ᱩᱛᱟᱹᱨ ᱮᱱᱟ᱾ ᱦᱩᱰᱩᱨ ᱟᱛᱮ ᱦᱮᱡ ᱮᱱᱟ, ᱢᱟᱱᱮ ᱯᱮᱲᱟ ᱯᱨᱚᱵᱷᱩ ᱠᱚ ᱯᱩᱨᱟᱹ ᱫᱟᱹᱲ ᱛᱮᱠᱚ ᱴᱷᱤᱠ ᱮᱱᱟ᱾ ᱦᱳᱭ᱾ ᱟᱨ ᱟᱵᱚ ᱟᱹᱛᱩ ᱯᱤᱸᱰᱟᱹ ᱨᱮᱵᱚᱱ ᱛᱤᱸᱜᱩ ᱟᱠᱟᱱᱟ, ᱚᱸᱰᱮ ᱠᱷᱚᱱ ᱵᱚᱱ ᱵᱟᱲᱟ ᱧᱚᱜ ᱜᱮᱭᱟ᱾ ᱟᱨ ᱟᱹᱰᱤ ᱥᱟᱸᱜᱮ ᱢᱮᱱᱟᱜ ᱞᱮᱭᱟ ᱱᱚᱰᱮ ᱯᱩᱨᱟᱹ᱾ ᱟᱨ ᱱᱚᱰᱮ ᱟᱭᱤᱥᱠᱨᱤᱢ ᱱᱟᱦᱟᱜ ᱛᱟᱵᱚᱱ ᱞᱚᱦᱚᱫᱚᱜ ᱠᱟᱱᱟ ᱯᱩᱨᱟᱹ ᱱᱟᱦᱟᱜ ᱱᱚᱰᱮ ᱟᱞᱮ ᱥᱟᱢᱟᱝ ᱨᱮ ᱢᱮᱱᱟᱜᱼᱟ᱾ ᱱᱚᱰᱮ ᱜᱟᱹᱰᱤ ᱵᱟᱞᱟ ᱦᱚᱨᱮ ᱮᱥᱮᱫ ᱠᱟᱫᱟ᱾ ᱟᱹᱰᱤ ᱠᱚᱲᱟ ᱵᱟᱭ ᱦᱮᱡ ᱠᱟᱱᱟ ᱛᱟᱵᱚᱱ ᱱᱚᱝᱠᱟ᱾ ᱟᱨ ᱯᱨᱟᱭᱤᱡᱽ ᱠᱚᱦᱚᱸ ᱵᱟᱞᱮ ᱡᱚᱢ ᱛᱤᱭᱳᱜ ᱫᱟᱲᱮᱭᱟᱫᱟ, ᱥᱤᱫᱷᱟᱹ ᱞᱮ ᱫᱟᱹᱲ ᱠᱮᱜᱼᱟ᱾ ᱟᱫᱚ ᱱᱟᱦᱟᱜ ᱛᱟᱵᱚᱱ ᱱᱚᱰᱮ ᱱᱟᱦᱟᱜ ᱡᱚᱢ ᱞᱮ ᱪᱷᱩᱴᱟᱹᱣ ᱟᱠᱟᱱᱟ᱾ ᱚᱲᱟᱜ ᱨᱮ ᱦᱟᱸᱰᱮ ᱢᱟ ᱯᱩᱨᱟᱹ ᱫᱟᱜ ᱮ ᱞᱟᱜᱟ ᱠᱮᱫ ᱞᱮᱭᱟ ᱯᱩᱨᱟᱹ᱾ ᱪᱟᱹᱞᱩ ᱟᱠᱟᱱᱟ᱾ ᱟᱨ ᱱᱚᱰᱮ ᱱᱟᱦᱟᱜ ᱞᱮᱸᱜᱟ ᱛᱮ ᱡᱚᱢ ᱞᱮᱠᱟ ᱞᱤᱧ ᱞᱮᱸᱜᱟ ᱛᱮ᱾ ᱦᱳᱭ, ᱛᱚᱵᱮ ᱪᱷᱩᱴᱟᱹᱣ ᱠᱟᱱᱟ ᱱᱚᱰᱮ ᱚᱲᱟᱜ ᱨᱮ ᱟᱞᱮ ᱫᱚ ᱛᱮᱦᱮᱧ ᱫᱚ᱾ ᱯᱩᱨᱟᱹ ᱪᱷᱩᱴᱟᱹᱣ ᱢᱮᱱᱟᱜ ᱟᱠᱟᱫ ᱞᱮᱭᱟ᱾ ᱪᱷᱩᱴᱟᱹᱣ ᱦᱩᱭ ᱠᱟᱱᱟ᱾ ᱟᱨ ᱱᱤᱛᱚᱜ ᱜᱮ ᱱᱟᱦᱟᱜ ᱫᱟᱜ ᱫᱚᱭ ᱯᱷᱟᱫᱟ ᱜᱚᱫ ᱟᱠᱟᱫᱟ, ᱯᱷᱟᱫᱟ ᱯᱚᱨᱮ ᱜᱮ ᱱᱟᱦᱟᱜ ᱟᱞᱮ ᱫᱚ ᱫᱟᱜ ᱡᱚᱢ ᱞᱮ ᱪᱷᱩᱴᱟᱹᱣ ᱠᱟᱱᱟ᱾ ᱴᱷᱤᱠ ᱜᱮᱭᱟ, ᱡᱚᱢ ᱞᱟᱹᱜᱤᱫ ᱞᱮ ᱢᱟᱲᱟᱝ᱾ ᱱᱚᱜᱼᱚ ᱱᱚᱝᱠᱟ ᱱᱟᱦᱟᱜ ᱛᱟᱵᱚᱱ ᱱᱤᱛᱚᱜ ᱫᱚ ᱱᱟᱦᱟᱜ ᱡᱚᱢ ᱵᱟᱲᱟ ᱦᱩᱭ ᱜᱚᱫ ᱮᱱᱟ ᱚᱲᱟᱜ ᱨᱮᱜᱮ, ᱟᱨ ᱡᱚᱢ ᱠᱟᱛᱮᱫ ᱛᱮ ᱟᱠᱷᱲᱟ ᱥᱮᱫ ᱵᱚᱱ ᱚᱰᱚᱠ ᱧᱚᱜ ᱜᱚᱫ ᱟᱠᱟᱱᱟ᱾ ᱟᱨ ᱱᱚᱰᱮ ᱱᱟᱦᱟᱜ ᱚᱱᱠᱟ ᱫᱟᱜ ᱦᱮᱡ ᱮᱱᱟ ᱛᱟᱵᱚᱱ ᱥᱟᱹᱨᱫᱤ ᱡᱚᱢ ᱚᱠᱛᱚ ᱨᱮᱜᱮ, ᱟᱨ ᱯᱮᱲᱟ ᱯᱨᱚᱵᱷᱩ ᱠᱚᱦᱚᱸ ᱯᱩᱨᱟᱹ ᱠᱚ ᱦᱮᱡ ᱟᱠᱟᱱ ᱜᱮᱭᱟ ᱱᱟᱦᱟᱜ ᱛᱟᱵᱚᱱ ᱥᱟᱯᱷᱤᱥᱤᱭᱮᱱᱴ ᱜᱮ, ᱜᱩᱰ ᱜᱩᱰ ᱜᱮ᱾ ᱟᱨ ᱧᱤᱫᱟᱹ ᱟᱸᱜᱟ ᱡᱮᱠᱷᱟ ᱦᱚᱸ ᱱᱟᱦᱟᱜ ᱛᱟᱵᱚᱱ ᱞᱚᱝ ᱰᱨᱟᱢᱟ ᱢᱮᱱᱟᱜ ᱟᱠᱟᱫ, ᱥᱟᱯᱲᱟᱣ ᱟᱠᱟᱫ ᱠᱚ, ᱥᱴᱮᱡᱽ ᱠᱚᱦᱚᱸ ᱴᱳᱴᱟᱞ ᱠᱚᱢᱯᱞᱤᱴ ᱟᱠᱟᱱᱟ᱾ ᱟᱫᱚ ᱡᱟᱛᱨᱟ ᱦᱩᱭᱩᱜᱼᱟ ᱪᱮ ᱵᱟᱭ ᱦᱩᱭᱩᱜᱼᱟ ᱱᱟᱦᱟᱜ ᱵᱟᱭ ᱴᱷᱤᱠᱟᱹᱜ ᱠᱟᱱᱟ, ᱪᱤᱠᱟᱹᱛᱮ ᱱᱤᱛᱚᱜ ᱢᱳᱥᱚᱢ ᱱᱟᱦᱟᱜ ᱯᱩᱨᱟᱹ ᱠᱷᱟᱨᱟᱯ ᱜᱮ ᱢᱮᱱᱟᱜ ᱟᱠᱟᱫᱼᱟ᱾ ᱟᱫᱚ ᱴᱷᱤᱠ ᱜᱮᱭᱟ ᱱᱟᱦᱟᱜ, ᱱᱤᱛᱚᱜ ᱱᱚᱜᱼᱚ ᱱᱟ ᱠᱩᱞᱦᱤ ᱥᱮᱫ ᱨᱮ ᱢᱮᱱᱟᱜ ᱟᱠᱟᱫ ᱵᱚᱱᱟ, ᱢᱤᱫ ᱥᱮᱫ ᱨᱮ ᱞᱟᱭᱤᱴ ᱡᱩᱞ ᱧᱚᱜ ᱟᱠᱟᱱᱟ ᱛᱟᱵᱚᱱ, ᱟᱨ ᱱᱚᱛᱮ ᱨᱮ ᱠᱚᱲᱟ ᱠᱚ ᱢᱮᱱᱟᱜ ᱧᱚᱜ ᱟᱠᱟᱫ ᱠᱚᱜᱮᱭᱟ᱾ ᱟᱫᱚ ᱱᱤᱛᱚᱜ ᱫᱚ ᱱᱟᱦᱟᱜ, ᱟᱨ ᱱᱤᱛᱚᱜ ᱵᱷᱤᱰᱤᱭᱳ ᱵᱮᱱᱟᱣ ᱠᱚ ᱚᱱᱠᱟ ᱠᱷᱟᱥ ᱵᱟᱭ ᱜᱟᱱ ᱞᱮᱱ ᱛᱟᱵᱚᱱᱟ᱾ ᱱᱚᱰᱮ ᱡᱟᱦᱟᱸ ᱞᱮᱠᱟ ᱥᱟᱹᱨᱫᱤ ᱵᱷᱤᱲ ᱵᱷᱟᱲᱠᱟ ᱡᱚᱢ ᱚᱠᱛᱚ ᱨᱮᱜᱮ ᱛᱟᱵᱚᱱ ᱫᱟᱜ ᱦᱮᱡ ᱮᱱᱟ, ᱟᱨ ᱚᱠᱚᱭ ᱥᱟᱶ ᱦᱚᱸ ᱚᱱᱠᱟ ᱠᱩᱞᱤ ᱠᱩᱯᱩᱞᱤ ᱵᱟᱝ ᱦᱩᱭ ᱫᱟᱲᱮᱭᱟᱫᱟ᱾ ᱚᱱᱟ ᱚᱠᱛᱚ ᱨᱮᱜᱮ ᱤᱧ ᱡᱟᱦᱟᱸ ᱞᱮᱠᱟᱧ ᱥᱮᱴᱮᱨ ᱮᱱᱟ, ᱱᱟᱥᱮᱱᱟᱜ ᱤᱧ ᱠᱮᱢᱮᱨᱟ ᱜᱚᱫ ᱞᱮᱫ ᱛᱟᱵᱚᱱ, ᱤᱱᱟᱹᱜ ᱨᱮᱜᱮ ᱯᱩᱨᱟᱹ ᱮᱠᱫᱚᱢ ᱦᱩᱰᱩᱨ ᱵᱤᱡᱽᱞᱤ ᱟᱛᱮ ᱫᱟᱜ ᱥᱮᱴᱮᱨ ᱮᱱᱟ᱾ ᱟᱨ ᱯᱮᱲᱟ ᱦᱚᱲ ᱠᱚ ᱡᱟᱦᱟᱸ ᱠᱚ ᱤᱫᱤ ᱞᱮᱫ ᱛᱟᱦᱮᱱ ᱫᱟᱠᱟ ᱩᱛᱩ ᱠᱚ ᱡᱚᱛᱚ ᱜᱩᱰ ᱜᱩᱰ ᱠᱚ ᱟᱹᱛᱠᱤᱨ ᱠᱮᱜᱼᱟ᱾ ᱟᱫᱚ ᱛᱮᱦᱮᱧᱟᱜ ᱵᱷᱤᱰᱤᱭᱳ ᱫᱚ ᱱᱟᱦᱟᱜ ᱱᱤᱝᱠᱟᱹ ᱫᱷᱟᱨᱟ ᱜᱮᱵᱚᱱ ᱧᱮᱞᱟ᱾ ᱟᱨ ᱴᱷᱤᱠ ᱜᱮᱭᱟ, ᱛᱮᱦᱮᱧ ᱢᱩᱪᱟᱹᱫ ᱠᱟᱜ ᱵᱚᱱ ᱱᱚᱰᱮ ᱠᱷᱚᱱᱟᱜ ᱜᱮ᱾ ᱟᱨ ᱢᱩᱪᱟᱹᱫ ᱨᱮ ᱥᱟᱱᱟᱢ ᱠᱚ ᱤᱧ ᱯᱟᱦᱴᱟ ᱥᱮᱫ ᱠᱷᱚᱱ ᱡᱚᱦᱟᱨ ᱜᱮ᱾